ᱟᱨ ᱥᱟᱱᱛᱟᱲ ᱡᱟᱹᱛᱤ ᱨᱮᱱᱟᱜ ᱢᱚᱡᱽ ᱮ ᱠᱟᱹᱢᱤ ᱫᱟᱲᱮᱭᱟᱜ ᱞᱮᱠᱟᱱᱤᱡ ᱮᱢᱮᱞᱮ ᱜᱮ ᱡᱟᱹᱨᱩᱲᱟ᱾ ᱟᱨ ᱠᱷᱟᱡ ᱦᱚᱸ ᱚᱱᱠᱟ ᱮᱲᱮ ᱵᱟᱲᱟᱭᱮᱫ ᱵᱚᱱᱟ ᱠᱚ, ᱡᱮᱦᱮᱛᱩ ᱟᱵᱚ ᱟᱥᱚᱞ ᱠᱟᱹᱢᱤ ᱛᱮ ᱮᱥᱴᱤ ᱛᱮᱫ ᱜᱮᱠᱚ ᱮᱲᱮ ᱟᱠᱟᱫ ᱵᱚᱱᱟ᱾ ᱚᱱᱟ ᱤᱭᱟᱹᱛᱮ ᱡᱮᱢᱚᱱ ᱮᱥᱴᱤ ᱡᱟᱹᱨᱩᱲ ᱨᱮ ᱚᱠᱚᱭ ᱟᱵᱚ ᱥᱚᱢᱚᱨᱛᱷᱚᱱ ᱵᱚᱱᱟ ᱥᱮ ᱮᱢᱟ ᱵᱚᱱᱟ, ᱚᱱᱠᱟᱱᱤᱡ ᱮᱢᱮᱞᱮ ᱜᱮ ᱡᱟᱹᱨᱩᱲᱟ᱾ ᱥᱟᱯᱳᱨᱴ ᱫᱮ ᱠᱟᱱᱟ ᱟᱞᱮ ᱫᱚ, ᱴᱮᱠᱴᱟᱨ ᱜᱮᱞᱮ ᱥᱟᱯᱳᱨᱴ ᱫᱮᱭᱟ᱾ ᱟᱨ ᱛᱤᱦᱤᱧ ᱡᱩᱫᱤ ᱩᱱᱤ ᱟᱡ ᱨᱮᱯᱷᱟᱨᱤᱝ ᱱᱚᱣᱟ ᱠᱟᱴ ᱵᱨᱤᱡᱽ ᱱᱤᱛᱚᱜ ᱛᱟᱵ ᱟᱠᱟᱱᱟ ᱦᱟᱸᱜ ᱱᱟᱦᱟᱜ, ᱢᱟᱱᱮ ᱱᱟᱥᱮᱱᱟᱜ ᱜᱮ ᱵᱟᱹᱠᱤ ᱢᱮᱱᱟᱜᱼᱟ, ᱟᱨ ᱠᱷᱟᱡ ᱫᱚ ᱱᱩᱠᱩ ᱡᱟᱦᱟᱸ ᱞᱮᱠᱟᱱᱟᱜ ᱜᱟᱹᱰᱤ ᱜᱮ ᱵᱟᱝ ᱪᱟᱞᱟᱜᱼᱟ, ᱥᱟᱭᱠᱮᱞ ᱦᱚᱸ ᱟᱹᱰᱤ ᱠᱚᱥᱴᱚ ᱛᱮ ᱯᱟᱨᱚᱢ ᱦᱩᱭᱩᱜᱼᱟ, ᱚᱱᱠᱟᱱᱟᱜ ᱚᱥᱩᱵᱤᱫᱷᱟ ᱨᱮ ᱦᱮᱡ ᱟᱠᱟᱱᱟ᱾ ᱱᱚᱣᱟ ᱠᱚ ᱛᱮ ᱟᱞᱮ ᱞᱮ ᱵᱩᱡᱷᱟᱹᱣ ᱮᱫᱟ᱾ ᱟᱨ ᱩᱱᱤ ᱡᱩᱫᱤ ᱚᱱᱟ ᱵᱟᱭ ᱜᱚᱲᱚᱜ ᱠᱷᱟᱡ, ᱛᱟᱦᱚᱞᱮ ᱩᱱᱤ ᱫᱚ ᱡᱟᱦᱟᱸ ᱵᱷᱳᱴ ᱮᱢ ᱠᱟᱛᱮ ᱫᱚ ᱞᱟᱵᱷ ᱵᱟᱹᱱᱩᱜᱼᱟ᱾ ᱢᱤᱱᱟᱹᱧᱟ ᱟᱥᱟᱢ ᱯᱚᱱᱚᱛ ᱠᱚᱠᱲᱟᱡᱷᱟᱲ, ᱡᱟᱦᱟᱸ ᱫᱚ 3 ᱱᱚᱝ ᱵᱤᱫᱷᱟᱱ ᱥᱚᱵᱷᱟ ᱥᱚᱢᱚᱥᱴᱤ ᱡᱚᱭᱯᱩᱨ ᱴᱚᱴᱷᱟ ᱨᱮ, ᱟᱨ ᱚᱱᱟ ᱠᱚ ᱡᱟᱦᱟᱸ ᱥᱩᱨ ᱥᱩᱯᱩᱨ ᱟᱛᱳ ᱠᱚ ᱢᱮᱱᱟᱜᱼᱟ, ᱡᱤᱛᱯᱩᱨ, ᱠᱟᱭᱨᱟᱵᱟᱲᱤ, ᱚᱱᱟ ᱠᱚᱨᱮ ᱢᱤᱫ ᱵᱟᱨ ᱟᱵᱚᱨᱮᱱ ᱥᱟᱱᱛᱟᱲ ᱜᱟᱛᱟᱠ ᱨᱮᱱ ᱦᱚᱲ ᱠᱚ ᱢᱮᱱᱟᱜ ᱠᱚᱣᱟ, ᱩᱱᱠᱩ ᱠᱚ ᱥᱟᱶ ᱦᱚᱸ ᱟᱵᱚ ᱜᱟᱞᱢᱟᱨᱟᱣ ᱞᱟᱹᱜᱤᱫ ᱵᱚᱱ ᱪᱮᱥᱴᱟᱭᱟ ᱡᱮ ᱫᱟᱨᱟᱭ ᱠᱟᱱ ᱡᱟᱦᱟᱸ ᱫᱚ 9 ᱛᱟᱹᱨᱤᱠᱷ ᱨᱮ, ᱡᱟᱦᱟᱸ ᱫᱚ 9 ᱮᱯᱨᱤᱞ ᱨᱮ ᱵᱷᱳᱴ ᱦᱩᱭᱩᱜᱼᱟ, ᱚᱱᱟ ᱠᱚ ᱵᱤᱥᱚᱭ ᱛᱮ ᱟᱵᱚᱨᱮᱱ ᱦᱚᱲ ᱪᱮᱫ ᱠᱚ ᱢᱮᱱᱮᱫ ᱠᱟᱱᱟ, ᱛᱚ ᱫᱮᱞᱟ ᱵᱷᱤᱰᱤᱭᱳ ᱛᱟᱞᱟ ᱛᱮᱜᱮ ᱵᱚᱱ ᱵᱟᱰᱟᱭ ᱞᱮᱜᱮ᱾ ᱡᱟᱦᱟᱸ ᱫᱚ ᱵᱷᱳᱴ ᱫᱟᱨᱟᱭ ᱠᱟᱱ, ᱛᱚ ᱪᱮᱫ ᱞᱮᱠᱟᱱ ᱮᱢᱮᱞᱮ ᱦᱩᱭᱩᱜ ᱫᱚᱨᱠᱟᱨ ᱢᱮᱱᱟᱜᱼᱟ ᱟᱯᱮᱭᱟᱜ ᱢᱮᱱ ᱞᱮᱠᱟᱛᱮ? ᱤᱧᱟᱹᱜ ᱞᱮᱠᱟ ᱫᱚ ᱚᱠᱚᱭᱴᱟᱜ ᱢᱚᱡᱽ ᱮ ᱫᱚᱦᱚ ᱵᱚᱱᱟ ᱥᱮ ᱮᱢᱟ ᱵᱚᱱᱟ ᱡᱟᱦᱟᱱᱟᱜ ᱥᱩᱵᱤᱫᱷᱟ, ᱩᱱᱤ ᱜᱮ ᱵᱚᱱ ᱮᱢᱟᱣᱟᱭᱟ᱾ ᱱᱚᱜᱼᱚᱭ ᱢᱩᱪᱟᱹᱫ ᱫᱟᱨᱟᱭ ᱛᱮᱢᱟ ᱵᱟᱝ ᱦᱩᱭᱩᱜ ᱠᱟᱱ, ᱟᱭᱢᱟ ᱫᱤᱱ ᱵᱚᱱ ᱠᱚᱭᱚᱜ ᱠᱮᱫᱟ, ᱥᱮᱵᱚᱱ ᱧᱮᱞ ᱛᱟᱺᱜᱤ ᱯᱟᱨᱚᱢ ᱠᱮᱫ ᱠᱚᱣᱟ, ᱮᱱᱛᱮ ᱚᱠᱟᱴᱟᱜ ᱥᱩᱵᱤᱫᱷᱟ ᱜᱮ ᱵᱟᱝ ᱦᱩᱭ ᱞᱮᱱᱟ᱾ ᱚᱱᱟ ᱤᱭᱟᱹᱛᱮ ᱱᱤᱛᱚᱜ ᱚᱠᱚᱭᱴᱟᱜ ᱥᱩᱵᱤᱫᱷᱟ ᱡᱩᱫᱤ ᱮᱢ ᱫᱟᱲᱮᱭᱟᱵᱚᱱᱟ, ᱩᱱᱤ ᱵᱚᱱ ᱮᱢᱟᱭᱟ᱾ ᱟᱫᱚ ᱚᱱᱟ ᱫᱚ ᱞᱟᱹᱭ ᱵᱩᱡᱷᱟᱹᱣ ᱟᱞᱮ ᱯᱮ ᱚᱠᱚᱭᱴᱟᱜ ᱠᱟᱱᱟᱭ᱾ ᱱᱚᱣᱟ 3 ᱱᱚᱝ ᱠᱚᱠᱲᱟᱡᱷᱟᱲ ᱥᱚᱢᱚᱥᱴᱤ ᱨᱮᱢᱟ ᱮᱠᱮᱱ ᱢᱮᱪᱚᱜ ᱠᱟᱱ ᱜᱮᱠᱚ, ᱛᱚᱵᱮ ᱠᱷᱟᱡ ᱫᱚ ᱱᱚᱣᱟ ᱵᱤᱥᱚᱭ ᱛᱮ ᱪᱮᱫ ᱯᱮ ᱦᱩᱫᱤᱥ ᱜᱮᱭᱟ? ᱚᱱᱟᱜᱮ ᱟᱞᱮ ᱢᱟ ᱪᱮᱫ ᱜᱮ ᱵᱟᱞᱮ ᱦᱩᱫᱤᱥ ᱫᱟᱲᱮᱭᱟᱜᱼᱟ, ᱟᱯᱮ ᱜᱮ ᱦᱩᱫᱤᱥ ᱟᱞᱮ ᱯᱮ᱾ ᱱᱚᱜᱼᱚᱭ ᱫᱟᱨᱟᱭ ᱠᱟᱱ ᱠᱤᱪᱷᱩ ᱫᱤᱱ ᱯᱚᱨᱮ ᱠᱷᱟᱡ ᱜᱮ ᱵᱷᱳᱴ ᱦᱩᱭᱩᱜᱼᱟ ᱱᱟᱦᱟᱜ, ᱛᱚ ᱱᱚᱣᱟ ᱵᱤᱥᱚᱭ ᱛᱮ ᱪᱮᱫ ᱯᱮ ᱦᱩᱫᱤᱥ ᱵᱟᱲᱟ ᱟᱠᱟᱜᱼᱟ ᱵᱷᱳᱴ ᱨᱮ ᱞᱟᱹᱜᱤᱫ? ᱵᱷᱳᱴ ᱨᱮ ᱞᱟᱹᱜᱤᱫ ᱫᱚ ᱪᱮᱫ ᱞᱮ ᱦᱩᱫᱤᱥ ᱟᱠᱟᱜᱼᱟ? ᱚᱠᱚᱭᱴᱟᱜ ᱥᱚᱨᱠᱟᱨᱮ ᱪᱟᱞᱟᱣᱮᱫ ᱠᱟᱱ ᱛᱟᱵᱚᱱ ᱱᱩᱭ ᱢᱟ, ᱱᱚᱜᱼᱚᱭ ᱮᱱᱛᱮᱫ ᱟᱵᱚ ᱢᱟ ᱱᱚᱰᱮ ᱢᱟ ᱦᱚᱲ ᱢᱟ ᱵᱟᱹᱱᱩᱜ ᱠᱚᱣᱟ ᱵᱟᱝ? ᱱᱤᱛᱚᱜ ᱢᱟ ᱦᱚᱲ ᱠᱚ ᱠᱚ ᱛᱤᱸᱜᱩ ᱟᱠᱟᱱ ᱜᱮ ᱛᱤᱸᱜᱩ ᱢᱟ᱾ ᱟᱫᱚ ᱟᱯᱮ ᱞᱟᱹᱴᱩ ᱠᱚᱜᱮ ᱚᱠᱚᱭᱴᱟᱜ ᱯᱮ ᱢᱮᱱᱫᱟ ᱮᱢᱟᱭᱟᱵᱚᱱ, ᱟᱨ ᱟᱵᱚᱣᱟᱜ ᱚᱠᱟᱴᱟᱜ ᱛᱷᱚᱲᱟ ᱜᱟᱱ ᱵᱚᱱ ᱵᱚᱫᱚᱞ ᱧᱚᱜᱚᱜᱼᱟ᱾ ᱱᱚᱜᱼᱚᱭ ᱨᱟᱥᱛᱟ ᱜᱷᱟᱴᱟ ᱧᱮᱞ ᱵᱮᱱ, ᱱᱚᱣᱟ ᱴᱚᱞᱟ ᱟᱭ ᱵᱟᱭ ᱚᱲᱟᱜ ᱵᱟᱹᱱᱩᱜᱼᱟ, ᱰᱟᱦᱟᱨ ᱢᱚᱡᱽ ᱵᱟᱹᱱᱩᱜᱼᱟ, ᱞᱮᱴᱨᱤᱝ ᱵᱟᱹᱱᱩᱜᱼᱟ, ᱪᱮᱫ ᱵᱟᱹᱱᱩᱜᱼᱟ᱾ ᱱᱚᱜᱼᱚᱭ ᱣᱟᱴᱟᱨ ᱥᱟᱯᱞᱟᱭ ᱤᱱᱟᱹ ᱫᱤᱱ ᱠᱷᱚᱱ ᱢᱮᱱᱟᱜ ᱜᱮᱭᱟ, ᱵᱚᱪᱷᱚᱨ ᱦᱩᱭᱩᱜ ᱠᱟᱱᱟ᱾ কিছুদিন পিছত ভোট আহি আছে বা নিৰ্বাচন আহি আছে, কি ক'ব এই সন্দৰ্ভত? কেনেধৰণৰ এমএলএ খুব বিচাৰে? আমি আমাৰ ফালৰ পৰা যিটো পূব কোকৰাঝাৰ। হয়। বিধানসভা সমষ্টি। হয়, বিধানসভা সমষ্টি। আমি বিপিএফক শিউলি বাইদেউক বিচাৰোঁ। শিউলি বাইদেউ। হয়। এনেকুৱা কি কনফিডেন্স আছে যে তেখেতে আমাৰ কাৰণে ভাল কাম কৰিব? এনেকুৱা মানে নতুন য়ং এটা কিবা কেণ্ডিডেট হয়, সেইটো কাৰণে আমি চবে ৰাইজৰ বিচাৰিছোঁ আৰু কি, আৰু আমি ভাল লাগিছে, তাৰ কথা বতৰাবিলাক ভাল লাগিছে, সেইটোৰ কাৰণে আমিও মানে তাক কিবা কৰিছোঁ আৰু কি, সমৰ্থন কৰিছোঁ, আৰু যাতে কি সি আমাক পিছত চায় আৰু কি। ᱫᱚᱨᱠᱟᱨ ᱫᱚ ᱡᱚᱛᱚ, ᱡᱟᱛᱮ ᱡᱮᱢᱚᱱ ᱟᱵᱚ ᱥᱟᱱᱛᱟᱲ ᱡᱟᱹᱛ ᱨᱮᱱᱟᱜ ᱢᱚᱡᱽ ᱮ ᱠᱟᱹᱢᱤ ᱫᱟᱲᱮᱭᱟᱜ ᱞᱮᱠᱟᱱᱤᱡ ᱮᱢᱮ ᱞᱟᱹᱜᱤᱫ ᱡᱟᱹᱨᱩᱲᱟ᱾ ᱟᱨ ᱠᱷᱟᱡ ᱦᱚᱸ ᱚᱱᱠᱟ ᱮᱲᱮ ᱵᱟᱲᱟᱭᱮᱫ ᱵᱚᱱᱟ ᱠᱚ, ᱡᱮᱦᱮᱛᱩ ᱟᱵᱚ ᱟᱥᱚᱞ ᱠᱟᱹᱢᱤ ᱛᱮ ᱮᱥᱴᱤ ᱛᱮᱫ ᱜᱮᱠᱚ ᱮᱲᱮ ᱟᱠᱟᱫ ᱵᱚᱱᱟ᱾ ᱚᱱᱟ ᱤᱭᱟᱹᱛᱮ ᱡᱮᱢᱚᱱ ᱮᱥᱴᱤ ᱡᱟᱹᱨᱩᱲ ᱨᱮ ᱚᱠᱚᱭ ᱟᱵᱚ ᱥᱚᱢᱚᱨᱛᱷᱚᱱ ᱵᱚᱱᱟ ᱥᱮ ᱮᱢᱟ ᱵᱚᱱᱟ, ᱚᱱᱠᱟᱱᱤᱡ ᱮᱢᱮ ᱞᱟᱹᱜᱤᱫ ᱡᱟᱹᱨᱩᱲᱟ᱾ ᱛᱤᱦᱤᱧ ᱢᱤᱫᱴᱮᱡ ᱱᱚᱣᱟ ᱜᱩᱣᱟᱹᱵᱟᱹᱲᱤ ᱟᱹᱛᱩ ᱠᱷᱚᱱ ᱫᱚ ᱱᱤᱭᱟᱹ ᱦᱤᱥᱟᱹᱵ ᱛᱮᱞᱮ ᱦᱤᱥᱟᱹᱵ ᱠᱮᱫᱟ, ᱡᱮᱦᱮᱛᱩ ᱟᱹᱰᱤᱜᱟᱱ ᱥᱚᱨᱠᱟᱨ ᱜᱮ ᱟᱞᱮ ᱞᱮ ᱧᱮᱞ ᱠᱮᱫ ᱠᱚᱣᱟ, ᱟᱭᱢᱟ ᱫᱤᱱ ᱠᱷᱚᱡ ᱜᱮ ᱛᱤᱦᱤᱧ ᱟᱞᱮ ᱵᱷᱳᱴ ᱞᱮ ᱫᱚᱦᱚ ᱟᱹᱜᱩ ᱠᱟᱫᱟ᱾ ᱛᱤᱦᱤᱧ ᱟᱞᱮ ᱠᱤᱪᱷᱩ ᱜᱟᱱ ᱫᱤᱱ ᱠᱷᱚᱡ ᱫᱚ ᱵᱟᱝ, ᱡᱮᱦᱮᱛᱩ ᱵᱷᱳᱴ ᱚᱠᱟ ᱦᱤᱞᱳᱜ ᱠᱷᱚᱱ ᱮᱛᱚᱦᱚᱵ ᱠᱟᱱᱟ, ᱤᱱᱟᱹ ᱦᱤᱞᱳᱜ ᱠᱷᱚᱱ ᱜᱮ ᱟᱞᱮ ᱢᱮᱱᱟᱜ ᱞᱮᱭᱟ᱾ ᱱᱤᱛᱚᱜ ᱟᱞᱮᱭᱟᱜ ᱞᱤᱜᱮᱥᱤ ᱰᱟᱴᱟ ᱯᱨᱚᱢᱟᱱ ᱯᱚᱛᱨᱚ ᱡᱚᱛᱚ ᱢᱮᱱᱟᱜ ᱛᱟᱞᱮᱭᱟ ᱚᱱᱠᱟᱱᱟᱜ᱾ ᱦᱮᱸ᱾ ᱚᱱᱟᱛᱮ ᱟᱭᱢᱟ ᱫᱤᱱ ᱠᱷᱚᱡ ᱞᱮ ᱫᱚᱦᱚ ᱠᱟᱫᱟ᱾ ᱛᱤᱦᱤᱧ ᱟᱭᱢᱟ ᱞᱮᱠᱟᱱ ᱠᱚᱜᱮ ᱞᱮ ᱧᱮᱞ ᱠᱮᱫ ᱠᱚᱣᱟ ᱧᱮᱞ ᱫᱚ᱾ ᱦᱮᱸ, ᱟᱞᱮ ᱠᱚᱫᱚ ᱠᱚᱢ ᱞᱮ ᱧᱮᱞ ᱠᱟᱜ ᱠᱚ ᱨᱮᱦᱚᱸ, ᱟᱞᱮᱨᱮᱱ ᱦᱟᱲᱟᱢ ᱦᱚᱲ ᱠᱚᱫᱚ ᱰᱷᱮᱨ ᱠᱚ ᱧᱮᱞ ᱠᱟᱜ ᱠᱚᱣᱟ᱾ ᱟᱨ ᱚᱱᱟᱛᱮ ᱛᱤᱦᱤᱧ ᱩᱱᱠᱩ ᱠᱚ ᱡᱚᱛᱚ ᱜᱮ ᱱᱟᱦᱟᱜ ᱞᱮ ᱟᱹᱭᱠᱟᱹᱣ ᱟᱠᱟᱫ ᱠᱚᱣᱟ, ᱮᱢ ᱠᱟᱣᱫᱟ ᱠᱚ ᱛᱮ ᱟᱞᱮ ᱦᱚᱸᱞᱮ ᱟᱹᱭᱠᱟᱹᱣ ᱟᱠᱟᱫ ᱠᱚᱣᱟ᱾ ᱟᱫᱚ ᱚᱱᱟᱛᱮ ᱛᱤᱦᱤᱧ ᱟᱞᱮᱭᱟᱜ ᱵᱟᱹᱨᱯᱷᱟᱹᱭ ᱥᱮ ᱚᱱᱠᱟ ᱢᱚᱡᱽ ᱥᱩᱵᱤᱫᱷᱟ ᱚᱠᱚᱭᱮ ᱟᱹᱜᱩᱭᱟ, ᱚᱱᱠᱟᱱ ᱠᱚᱜᱮ ᱛᱤᱦᱤᱧ ᱟᱞᱮ ᱥᱟᱯᱳᱨᱴ ᱠᱚ ᱨᱮᱱᱟᱜ ᱫᱚ ᱮᱱᱛᱮᱫ ᱢᱮᱱᱟᱜ ᱛᱟᱞᱮᱭᱟ᱾ ᱟᱫᱚ ᱵᱟᱠᱚ ᱟᱹᱜᱩᱭ ᱠᱷᱟᱡ, ᱛᱚᱵᱮ ᱩᱱᱠᱩ ᱫᱚ ᱵᱟᱞᱮ ᱥᱟᱯᱳᱨᱴ ᱠᱚᱣᱟ᱾ ᱢᱟᱱᱮ, ᱪᱮᱫᱟᱜ ᱛᱤᱱᱟᱹᱜ ᱞᱮ ᱞᱟᱦᱟ ᱞᱮ ᱧᱮᱞ ᱠᱟᱜ ᱠᱚ, ᱩᱱᱠᱩ ᱫᱚ ᱱᱟᱦᱟᱜ ᱵᱟᱠᱚ ᱟᱹᱜᱩ ᱠᱟᱣᱫᱟᱜ ᱞᱮᱭᱟ᱾ ᱚᱱᱟᱛᱮ ᱩᱱᱠᱩ ᱥᱮᱫ ᱫᱚ ᱟᱞᱮᱭᱟᱜ ᱢᱚᱱ ᱫᱚ ᱵᱟᱹᱱᱩᱜ ᱛᱟᱞᱮᱭᱟ᱾ ᱟᱞᱮ ᱫᱚ ᱱᱤᱛᱚᱜ ᱞᱮ ᱱᱚᱝᱠᱟᱣ ᱠᱟᱱᱟ ᱵᱚᱞᱮ, ᱢᱤᱫᱴᱮᱡ ᱢᱮᱱ ᱜᱟᱱᱚᱜᱼᱟ, ᱢᱤᱫ ᱛᱤ ᱛᱮ ᱮᱢᱚᱜ ᱢᱮ ᱟᱨ ᱢᱤᱫ ᱛᱤ ᱛᱮᱫᱚ ᱤᱫᱤᱭ ᱢᱮ, ᱚᱱᱠᱟ᱾ ᱛᱮᱦᱤᱧ 9 ᱛᱟᱹᱨᱤᱠᱷ ᱵᱷᱳᱴ ᱠᱟᱱᱟ, ᱚᱱᱟ ᱞᱟᱦᱟᱨᱮ ᱢᱤᱫᱴᱮᱡ ᱟᱞᱮᱭᱟᱜ ᱠᱟᱨᱰ ᱵᱨᱤᱡᱽ ᱢᱮᱱᱟᱜ ᱛᱟᱞᱮᱭᱟ᱾ ᱚᱱᱟ ᱚᱞᱨᱮᱰᱤ ᱨᱮᱯᱷᱟᱨᱤᱝ ᱟᱨᱠᱤ, ᱤᱞᱮᱠᱥᱚᱱ ᱞᱟᱦᱟᱨᱮ ᱦᱩᱭᱩᱜ ᱡᱟᱹᱨᱩᱲᱟ᱾ ᱚᱠᱚᱭ ᱥᱚᱨᱠᱟᱨ ᱟᱞᱮ ᱚᱱᱟ ᱠᱟᱨᱰ ᱵᱨᱤᱡᱽ ᱮ ᱨᱮᱯᱷᱟᱨᱤᱝ ᱫᱟᱲᱮᱭᱟᱛᱟᱞᱮᱭᱟ, ᱩᱱᱤ ᱫᱚ ᱟᱞᱮ ᱥᱟᱯᱳᱨᱴ ᱜᱨᱚᱦᱚᱱ ᱮᱢ ᱫᱟᱲᱮᱭᱟᱭ ᱨᱮᱱᱟᱜ ᱟᱞᱮᱭᱟᱜ ᱦᱚᱸ ᱚᱫᱷᱤᱠᱟᱨ ᱛᱮ ᱟᱞᱮ ᱞᱮ ᱜᱚᱲᱚᱜ ᱞᱟᱹᱜᱤᱫ ᱞᱮ ᱢᱮᱱᱟᱜ ᱞᱮᱭᱟ, ᱛᱮ ᱵᱷᱳᱴ ᱞᱮ ᱮᱢ ᱫᱟᱲᱮᱣᱟᱭᱟ᱾ ᱟᱨ ᱛᱤᱦᱤᱧ ᱡᱩᱫᱤ ᱩᱱᱤ ᱟᱡ ᱨᱮᱯᱷᱟᱨᱤᱝ ᱱᱚᱣᱟ ᱠᱟᱴ ᱵᱨᱤᱡᱽ ᱱᱤᱛᱚᱜ ᱛᱟᱵ ᱟᱠᱟᱱᱟ ᱦᱟᱸᱜ ᱱᱟᱦᱟᱜ᱾ ᱢᱟᱱᱮ ᱱᱟᱥᱮᱱᱟᱜ ᱜᱮ ᱵᱟᱹᱠᱤ ᱢᱮᱱᱟᱜᱼᱟ, ᱟᱨ ᱠᱷᱟᱡ ᱫᱚ ᱱᱩᱠᱩ ᱡᱟᱦᱟᱸ ᱞᱮᱠᱟᱱᱟᱜ ᱜᱟᱹᱰᱤ ᱜᱮ ᱵᱟᱝ ᱪᱟᱞᱟᱜᱼᱟ, ᱥᱟᱭᱠᱮᱞ ᱦᱚᱸ ᱟᱹᱰᱤ ᱠᱚᱥᱴᱚ ᱛᱮ ᱯᱟᱨᱚᱢ ᱦᱩᱭᱩᱜᱼᱟ, ᱚᱱᱠᱟᱱᱟᱜ ᱚᱥᱩᱵᱤᱫᱷᱟ ᱨᱮ ᱦᱮᱡ ᱟᱠᱟᱱᱟ᱾ ᱱᱚᱣᱟ ᱠᱚ ᱛᱮ ᱟᱞᱮ ᱞᱮ ᱵᱩᱡᱷᱟᱹᱣ ᱮᱫᱟ᱾ ᱟᱨ ᱩᱱᱤ ᱡᱩᱫᱤ ᱚᱱᱟ ᱵᱟᱭ ᱜᱚᱲᱚᱜ ᱠᱷᱟᱡ, ᱛᱟᱦᱚᱞᱮ ᱩᱱᱤ ᱫᱚ ᱡᱟᱦᱟᱸ ᱵᱷᱳᱴ ᱮᱢ ᱠᱟᱛᱮ ᱫᱚ ᱞᱟᱵᱷ ᱵᱟᱹᱱᱩᱜᱼᱟ᱾ ᱚᱱᱠᱟ ᱜᱮ ᱛᱮᱦᱮᱧ ᱟᱞᱮ ᱫᱚ ᱜᱳᱵᱲᱤ ᱟᱹᱛᱩ ᱨᱮᱱ ᱦᱚᱲ ᱟᱹᱰᱤ ᱞᱩᱲᱩ ᱜᱮᱭᱟᱞᱮ᱾ ᱱᱮᱛᱟ ᱦᱩᱭᱩᱜ ᱫᱚᱨᱠᱟᱨ ᱥᱮ ᱮᱢᱮᱞᱮ ᱦᱩᱭᱩᱜ ᱫᱚᱨᱠᱟᱨ ᱟᱢᱟᱜ ᱢᱮᱱ ᱨᱮ? ᱱᱮᱛᱟ ᱫᱚ ᱱᱚᱝᱠᱟᱱ ᱦᱩᱭᱩᱜ ᱫᱚᱨᱠᱟᱨ, ᱡᱮᱞᱮᱠᱟ ᱟᱵᱚ ᱱᱚᱰᱮ ᱚᱠᱚᱭ ᱫᱚ ᱟᱵᱚ ᱞᱟᱹᱜᱤᱫ ᱢᱚᱡᱮ ᱠᱟᱹᱢᱤ, ᱟᱵᱚᱣᱟᱜ ᱡᱮᱞᱮᱠᱟ ᱱᱤᱛᱚᱜ ᱢᱟ ᱰᱟᱦᱟᱨ ᱠᱚᱢᱟ ᱯᱨᱟᱭ ᱠᱚ ᱵᱮᱱᱟᱣ ᱪᱟᱵᱟ ᱠᱮᱫᱟ, ᱱᱤᱛᱚᱜ ᱟᱵᱚᱣᱟᱜ ᱚᱠᱟ ᱫᱚ ᱦᱟᱥᱟ ᱯᱟᱴᱟ ᱢᱮᱱᱟᱜᱼᱟ, ᱤᱱᱟᱹ ᱠᱟᱛᱮ ᱮᱰᱩᱠᱮᱥᱚᱱ ᱨᱮᱱᱟᱜ ᱥᱚᱢᱚᱥᱥᱟ ᱢᱮᱱᱟᱜᱼᱟ, ᱚᱠᱟ ᱫᱚ ᱞᱟᱹᱴᱩ ᱞᱟᱹᱴᱩ ᱟᱵᱚᱣᱟᱜ ᱥᱚᱢᱚᱥᱥᱟ ᱢᱮᱱᱟᱜᱼᱟ, ᱚᱱᱟ ᱠᱚ ᱪᱮᱛᱟᱱ ᱨᱮ ᱚᱠᱚᱭ ᱡᱟᱛᱮ ᱢᱚᱡᱮ ᱠᱟᱹᱢᱤ, ᱚᱱᱠᱟᱱ ᱠᱚ ᱱᱮᱛᱟ, ᱢᱟᱱᱮ ᱴᱚᱞᱟ ᱠᱷᱚᱱ ᱦᱚᱲ ᱫᱚᱠᱚ ᱠᱷᱚᱡᱚᱜ ᱠᱟᱱᱟ᱾ ᱵᱟᱹᱲᱛᱤ ᱠᱟᱭᱛᱮ ᱪᱤᱞᱤ ᱠᱚ ᱯᱟᱨᱴᱤ ᱠᱚ ᱦᱤᱡᱩᱜ ᱠᱟᱱᱟ ᱟᱛᱳ ᱯᱟᱲᱟ ᱠᱚᱨᱮ? ᱱᱚᱰᱮ ᱵᱚᱨᱛᱚᱢᱟᱱ ᱫᱷᱟᱹᱵᱤᱡ ᱫᱚ ᱱᱤᱛᱚᱜ ᱱᱚᱰᱮ ᱫᱚ ᱵᱤᱯᱤᱮᱯᱷ ᱟᱨ ᱤᱭᱩᱯᱤᱯᱤᱮᱞ ᱩᱱᱠᱤᱱ ᱵᱟᱨ ᱦᱚᱲ ᱜᱮᱠᱤᱱ ᱫᱟᱹᱣᱲᱟ ᱫᱟᱹᱣᱲᱤᱭᱮᱫᱟ ᱟᱨ ᱩᱱᱠᱩᱣᱟᱜ ᱯᱟᱨᱴᱤ ᱜᱮ ᱡᱟᱹᱥᱛᱤ ᱛᱚᱲ ᱡᱚᱲ ᱫᱚ ᱪᱟᱞᱟᱜ ᱠᱟᱱᱟ᱾